ᱢᱟᱲᱟᱝ ᱛᱮ ᱥᱟᱱᱟᱢ ᱠᱚᱜᱮ ᱡᱚᱦᱟᱨ᱾ ᱱᱚᱣᱟ ᱥᱟᱭᱮᱱᱥ ᱮᱱᱰ ᱴᱮᱠᱱᱳᱞᱚᱡᱤ ᱫᱩᱱᱤᱭᱟᱹ ᱨᱮ ᱟᱵᱚ ᱢᱟᱹᱱᱢᱤ ᱫᱚ ᱟᱹᱰᱤ ᱞᱟᱦᱟ ᱥᱮᱫ ᱵᱚᱱ ᱥᱮᱱ ᱥᱮᱴᱮᱨ ᱟᱠᱟᱱᱟ᱾ ᱡᱚᱛᱚ ᱦᱚᱲ ᱴᱷᱮᱱ ᱜᱮ laptop, smartphone, Android phone, smart watch, ᱮᱢᱟᱱ ᱟᱹᱰᱤᱜᱟᱱ ᱰᱤᱡᱤᱴᱟᱞ ᱜᱮᱡᱮᱴᱥ ᱠᱚ ᱢᱮᱱᱟᱜᱼᱟ᱾ ᱟᱨ ᱚᱱᱟ ᱛᱮᱜᱮ ᱠᱟᱹᱢᱤ ᱛᱟᱵᱚ ᱪᱟᱞᱟᱜ ᱠᱟᱱᱟ᱾ ᱟᱵᱚ ᱴᱷᱮᱡ ᱦᱚᱸ ᱥᱢᱟᱨᱴ ᱯᱷᱳᱱ ᱪᱮ ᱟᱱᱰᱨᱚᱭᱮᱰ ᱯᱷᱳᱱ ᱦᱚᱸ ᱢᱮᱱᱟᱜ ᱜᱮᱭᱟ, ᱮᱱᱠᱷᱟᱱ ᱫᱚ ᱜᱩᱜᱩᱞ ᱟᱥᱤᱥᱴᱮᱱᱴ ᱦᱚᱸᱭ ᱥᱟᱯᱳᱨᱴ ᱜᱮᱭᱟ᱾ ᱡᱟᱦᱟᱸᱭ ᱠᱚ ᱜᱩᱜᱩᱞ ᱟᱥᱤᱥᱴᱮᱱᱴ ᱵᱚᱱ ᱤᱥᱛᱮᱢᱟᱞᱮᱜᱼᱟ, ᱯᱟᱞᱮ ᱡᱚᱛᱚ ᱯᱷᱤᱪᱟᱨ ᱫᱚ ᱵᱟᱝᱵᱚ ᱵᱟᱲᱟᱭ ᱟᱠᱟᱫᱼᱟ᱾ ᱛᱚᱵᱮ ᱡᱟᱦᱟᱸᱭ ᱵᱚᱱ ᱵᱟᱲᱟᱭᱟ, ᱮᱱᱠᱷᱟᱱ ᱫᱚ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱹᱰᱤ ᱥᱟᱨᱦᱟᱣ᱾ ᱟᱨ ᱡᱟᱦᱟᱸᱭ ᱵᱟᱝ ᱵᱚᱱ ᱵᱟᱲᱟᱭᱟ, ᱮᱱᱠᱷᱟᱱ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱜᱩᱜᱩᱞ ᱟᱥᱤᱥᱴᱮᱱᱴ ᱵᱚᱱ ᱠᱩᱞᱤᱭᱮ ᱞᱟᱹᱜᱤᱫ ᱛᱮ ᱟᱵᱚ ᱥᱟᱱᱛᱟᱲ ᱪᱤᱠᱤ ᱫᱚ ᱮᱰ ᱵᱟᱹᱱᱩᱜᱼᱟ᱾ ᱚᱱᱟ ᱞᱟᱹᱜᱤᱫ ᱛᱮ ᱟᱵᱚ ᱮᱴᱟᱜ ᱪᱤᱠᱤ ᱛᱮ, ᱤᱝᱞᱤᱥ, ᱦᱤᱱᱫᱤ, ᱪᱮ ᱵᱟᱝᱞᱟ, ᱠᱟᱱᱟᱰᱟ ᱮᱢᱟᱱᱟᱜ ᱛᱮᱵᱚ ᱠᱩᱞᱤᱭᱮᱭᱟ᱾ ᱛᱚᱵᱮ ᱟᱵᱚ ᱦᱤᱱᱫᱤ ᱛᱮᱵᱚ ᱠᱩᱞᱤᱭᱮᱭᱟ᱾ Kiss for you. Okay Google, Santhali किन किन जगहों में बोली जाती है? सत्याग्रह के अनुसार, संथाली ऑस्ट्रो एशियाटिक परिवार की एक शाखा से जुड़ी भाषा है। इसे भारत, बांग्लादेश, नेपाल और भूटान में करीब 60 लाख बोलते हैं। भारत में संथाली भाषा का प्रयोग झारखंड, असम, बिहार, उड़ीसा, त्रिपुरा और पश्चिम बंगाल में होता है। ओके गूगल, संथाली विकिपीडिया के बारे में बताइए। विकिपीडिया के अनुसार, संथाली विकिपीडिया, विकिपीडिया का संथाली संस्करण है। ओके गूगल, वाटर का पीएच वैल्यू क्या है? विकिपीडिया के अनुसार, शुद्ध जल का पीएच 7.0 के आसपास होता है। 7 से कम पीएच वाले सॉल्यूशन को अम्लीय कहा जाता है और 7 से अधिक पीएच वाले सॉल्यूशन को क्षारकीय या क्षारीय कहा जाता है। ओके गूगल, सोफिया रोबोट कौन है? विकिपीडिया के मुताबिक, गूगल द्वारा अनुवादित, सोफिया हांगकांग स्थित कंपनी हैंसन रोबोटिक्स द्वारा विकसित एक सामाजिक ह्यूमनॉइड रोबोट है। ओके गूगल, एक चुटकुला सुनाइए। एक चुटकुला। अध्यापक, एबीसी सुनाओ। चिंटू, एबीसी। अध्यापक, और सुनाओ। चिंटू, और सब बढ़िया। ᱛᱚᱵᱮ ᱵᱚᱭᱦᱟ ᱠᱚ, ᱜᱩᱜᱩᱞ ᱟᱥᱤᱥᱴᱮᱱᱴ ᱠᱩᱠᱞᱤ ᱨᱮᱱᱟᱝ ᱛᱮᱞᱟ ᱛᱤᱱᱟᱹᱜ ᱩᱥᱟᱹᱨᱟ ᱥᱟᱺᱦᱤᱡ ᱮ ᱮᱢ ᱨᱩᱣᱟᱹᱲᱮᱫ ᱵᱚᱱᱟ᱾ ᱱᱚᱝᱠᱟ ᱜᱮ ᱟᱵᱚ ᱢᱮᱱ ᱠᱟᱛᱮ ᱮᱯᱞᱤᱠᱮᱥᱚᱱ ᱠᱚᱵᱚᱱ ᱳᱯᱮᱱ ᱫᱟᱲᱮᱭᱟᱜᱼᱟ, ᱢᱮᱥᱮᱡᱽ ᱠᱚᱵᱚᱱ ᱵᱷᱮᱡᱟ ᱫᱟᱲᱮᱭᱟᱜᱼᱟ, ᱟᱨᱦᱚᱸ ᱱᱚᱝᱠᱟ ᱜᱮ ᱮᱱᱤᱛᱷᱤᱝ ᱟᱹᱰᱤᱜᱟᱱ ᱵᱚ ᱠᱩᱞᱤ ᱫᱟᱲᱮᱭᱟᱭᱟ᱾ ᱜᱩᱜᱩᱞ ᱟᱥᱤᱥᱴᱮᱱᱴ ᱮᱠᱴᱤᱵᱷ ᱞᱟᱹᱜᱤᱫ ᱛᱮ ᱟᱵᱚ ᱱᱩᱭ ᱦᱳᱢ ᱵᱚᱴᱚᱱ ᱵᱚᱱ ᱞᱚᱝ ᱯᱨᱮᱥ ᱮᱭᱟ᱾ ᱛᱟᱭᱚᱢ ᱱᱤᱭᱟᱹ ᱯᱨᱚᱯᱷᱟᱭᱤᱞ ᱟᱭᱠᱚᱱ ᱨᱮᱵᱚᱱ ᱥᱮᱱᱚᱜᱼᱟ ᱟᱨ ᱱᱤᱭᱟᱹ ᱥᱮᱴᱤᱝ ᱨᱮᱵᱚᱱ ᱥᱮᱱᱚᱜᱼᱟ᱾ ᱥᱮᱴᱤᱝ ᱨᱮ ᱥᱮᱱ ᱛᱟᱭᱚᱢ ᱱᱚᱜᱼᱚ ᱱᱚᱝᱠᱟ ᱦᱤᱡᱩᱜᱼᱟ᱾ ᱱᱚᱛᱮ ᱱᱚᱰᱮ ᱵᱚᱱ ᱧᱮᱞᱟ ᱱᱚᱝᱠᱟ, ᱱᱚᱰᱮ ᱡᱟᱹᱥᱛᱤ ᱠᱤᱪᱷᱤ ᱵᱟᱹᱪᱩᱜᱼᱟ᱾ ᱤᱱᱟᱹ ᱛᱟᱭᱚᱢ ᱱᱚᱰᱮ ᱟᱥᱤᱥᱴᱮᱱᱴ ᱨᱮᱵᱚᱱ ᱥᱮᱱᱚᱜᱼᱟ ᱟᱨ ᱞᱮᱝᱜᱩᱭᱮᱡᱽ ᱨᱮᱵᱚᱱ ᱥᱮᱱ, ᱱᱚᱰᱮ ᱞᱮᱝᱜᱩᱭᱮᱡᱽ ᱨᱮ᱾ ᱞᱮᱝᱜᱩᱭᱮᱡᱽ ᱨᱮ ᱥᱮᱱ ᱠᱟᱛᱮ ᱱᱚᱰᱮ ᱦᱤᱱᱫᱤ ᱵᱟᱭ ᱰᱤᱯᱷᱚᱞᱴ ᱨᱮ ᱦᱤᱡᱩᱜ ᱠᱟᱱᱟ᱾ ᱪᱟᱦᱮ ᱛᱚ ᱟᱵᱚ ᱱᱚᱰᱮ ᱠᱷᱚᱡ ᱮᱴᱟᱜ ᱞᱮᱝᱜᱩᱭᱮᱡᱽ ᱵᱚ ᱥᱮᱴᱤᱝ ᱫᱟᱲᱮᱭᱟᱜᱼᱟ᱾ ᱱᱚᱰᱮ ᱵᱟᱝᱞᱟ, ᱠᱟᱱᱟᱰᱟ, ᱛᱮᱞᱜᱩ, ᱛᱟᱢᱤᱞ᱾ ᱟᱨ ᱱᱚᱰᱮ ᱠᱷᱚᱡ ᱦᱤᱱᱫᱤ ᱥᱤᱞᱮᱠᱴ ᱠᱟᱛᱮ ᱟᱵᱚ ᱵᱮᱠ ᱵᱚ ᱦᱮᱡ ᱨᱩᱣᱟᱹᱲᱚᱜᱼᱟ᱾ ᱱᱚᱰᱮ ᱵᱮᱠ ᱦᱮᱡ ᱨᱩᱣᱟᱹᱲ ᱠᱟᱛᱮ ᱱᱚᱛᱮ ᱞᱟᱛᱟᱨ ᱥᱮᱫ ᱵᱚᱱ ᱧᱮᱞᱟ, ᱱᱚᱰᱮ ᱯᱷᱳᱱ ᱨᱮᱵᱚᱱ ᱧᱮᱞᱟ, ᱱᱚᱰᱮ ᱯᱷᱳᱱ ᱨᱮᱵᱚᱱ ᱥᱮᱴᱤᱝᱟ᱾ ᱟᱨ ᱱᱚᱰᱮ ᱜᱩᱜᱩᱞ ᱟᱥᱤᱥᱴᱮᱱᱴ ᱱᱚᱰᱮ ᱤᱱᱟᱵᱚᱞ ᱟᱠᱟᱫᱟᱹᱧ, ᱛᱚ ᱱᱚᱰᱮ ᱰᱤᱥᱟᱵᱚᱞ ᱛᱟᱦᱮᱸ ᱠᱚᱜᱼᱟ᱾ ᱱᱚᱰᱮ ᱰᱤᱥᱟᱵᱚᱞ ᱠᱟᱛᱮ ᱱᱚᱰᱮ ᱵᱚ ᱤᱱᱟᱵᱚᱞ ᱨᱩᱣᱟᱹᱲᱟ᱾ ᱤᱱᱟᱹ ᱛᱟᱭᱚᱢ ᱱᱚᱰᱮ ᱵᱷᱚᱭᱮᱥ ᱢᱮᱪ ᱨᱮᱵᱚᱱ ᱧᱮᱞᱟ, ᱱᱚᱰᱮ ᱟᱵᱚ ᱵᱷᱚᱭᱮᱥ ᱢᱚᱰᱮᱞ ᱨᱮ ᱟᱵᱚᱣᱟᱜ ᱵᱷᱚᱭᱮᱥ ᱵᱚ ᱢᱮᱪᱟ᱾ ᱤᱱᱟᱹ ᱛᱟᱭᱚᱢ ᱱᱚᱰᱮ ᱚᱯᱥᱚᱱ ᱵᱟᱨᱭᱟ ᱦᱮᱡ ᱮᱱᱟ, ᱡᱮ ᱱᱚᱰᱮ ᱨᱤᱴᱨᱮᱱ ᱵᱷᱚᱭᱮᱥ ᱢᱚᱰᱮᱞ ᱨᱮᱵᱚ ᱠᱞᱤᱠᱟ, ᱱᱚᱰᱮ ᱠᱷᱚᱡ ᱟᱵᱚᱣᱟᱜ ᱵᱷᱚᱭᱮᱥ ᱵᱚ ᱮᱠᱴᱤᱵᱷᱟ᱾ ᱱᱚᱰᱮ ᱯᱮ ᱯᱩᱱ ᱫᱷᱟᱣ ᱳᱠᱮ ᱜᱩᱜᱩᱞ ᱵᱚᱱ ᱢᱮᱱᱟ᱾ ᱟᱨ ᱱᱚᱰᱮ ᱨᱟᱭᱤᱴ ᱦᱩᱭᱮᱱ ᱛᱟᱭᱚᱢ, ᱟᱨ ᱱᱚᱰᱮ ᱵᱚᱱ ᱧᱮᱞᱟ, ᱱᱚᱰᱮ ᱱᱮᱠᱥᱴ ᱦᱮᱡ ᱮᱱᱟ᱾ ᱛᱚ ᱱᱚᱰᱮ ᱱᱮᱠᱥᱴ ᱨᱮᱵᱚᱱ ᱥᱮᱱᱚᱜᱼᱟ ᱟᱨ ᱱᱚᱰᱮ ᱵᱚᱱ ᱯᱷᱤᱱᱤᱥ ᱠᱟᱜᱼᱟ᱾ ᱤᱱᱟᱹ ᱛᱟᱭᱚᱢ ᱟᱵᱚ ᱵᱮᱠ ᱵᱚᱱ ᱦᱮᱡ ᱨᱩᱣᱟᱹᱲᱚᱜᱼᱟ᱾ ᱵᱮᱠ ᱦᱮᱡ ᱨᱩᱣᱟᱹᱲ ᱠᱟᱛᱮ ᱱᱚᱰᱮ ᱨᱩᱴᱤᱱ ᱨᱮᱵᱚᱱ ᱧᱮᱞᱟ, ᱱᱚᱰᱮ ᱨᱩᱴᱤᱱ ᱨᱮᱵᱚᱱ ᱠᱞᱤᱠᱟ᱾ ᱟᱨ ᱱᱚᱰᱮ ᱵᱚᱱ ᱧᱮᱞᱟ ᱱᱚᱜᱼᱚᱭ ᱨᱮᱰᱤᱢᱮᱰ ᱛᱤᱱᱟᱹᱜ ᱜᱟᱱ ᱢᱮᱱᱟᱜᱼᱟ, ᱜᱩᱰ ᱢᱚᱨᱱᱤᱝ, ᱵᱮᱰ ᱴᱟᱭᱤᱢ, ᱟᱨᱦᱚᱸ ᱚᱱᱠᱟ ᱜᱮ ᱞᱟᱛᱟᱨ ᱥᱮᱱ ᱢᱮᱱᱟᱜ ᱤᱫᱤᱭᱟ᱾ ᱛᱚ ᱜᱩᱰ ᱢᱚᱨᱱᱤᱝ ᱨᱮ ᱥᱮᱱ ᱠᱟᱛᱮ ᱵᱚᱱ ᱧᱮᱞ ᱞᱮᱠᱷᱟᱡ ᱫᱚ ᱟᱵᱚ ᱥᱮᱛᱟᱜ ᱡᱚᱦᱚᱜ ᱜᱩᱰ ᱢᱚᱨᱱᱤᱝ ᱵᱚᱱ ᱢᱮᱱ ᱞᱮᱠᱷᱟᱡ ᱫᱚ ᱜᱩᱰ ᱢᱚᱨᱱᱤᱝ ᱥᱟᱶᱛᱮ ᱟᱵᱚ ᱡᱟᱦᱟᱱᱟᱜ ᱵᱟᱰᱟᱭ ᱥᱟᱱᱟ ᱵᱚᱱᱟ, ᱠᱮᱞᱮᱱᱰᱟᱨ ᱦᱩᱭᱟᱛᱚ ᱛᱮᱦᱮᱧᱟᱜ ᱢᱳᱥᱚᱢ ᱪᱮᱫ ᱞᱮᱠᱟ ᱛᱟᱦᱮᱱᱟ, ᱚᱱᱟ ᱞᱟᱹᱜᱤᱫ ᱛᱮ ᱱᱚᱰᱮ ᱵᱚ ᱠᱞᱤᱠᱟ ᱟᱨ ᱱᱚᱝᱠᱟ ᱚᱯᱥᱚᱱ ᱦᱮᱡ ᱮᱱᱟ᱾ ᱟᱵᱚ ᱡᱟᱦᱟᱸ ᱡᱟᱦᱟᱸ ᱵᱟᱰᱟᱭ ᱥᱟᱱᱟ ᱵᱚᱱᱟ ᱚᱱᱟ ᱨᱮᱱᱟᱜ ᱱᱚᱰᱮ ᱵᱚᱠᱥ ᱨᱮᱵᱚᱱ ᱴᱤᱠ ᱤᱫᱤᱭᱟ᱾ ᱱᱚᱰᱮ ᱴᱤᱠ ᱠᱟᱛᱮ ᱟᱵᱚ ᱱᱚᱰᱮ ᱪᱮᱛᱟᱱ ᱨᱮᱵᱚᱱ ᱥᱮᱵᱷ ᱠᱟᱜᱼᱟ᱾ ᱱᱚᱣᱟ ᱵᱷᱤᱰᱤᱭᱳ ᱧᱮᱞ ᱠᱟᱛᱮ ᱟᱯᱮ ᱚᱠᱟ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴᱥ ᱵᱚᱠᱥ ᱨᱮ ᱥᱮᱱ ᱠᱟᱛᱮ ᱟᱯᱮᱭᱟᱜ ᱫᱤᱥ ᱦᱩᱫᱤᱥ ᱚᱞ ᱵᱷᱮᱡᱟᱭ ᱯᱮ᱾ ᱞᱟᱭᱤᱠ ᱯᱮ, ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱫᱟᱵᱟᱣ ᱛᱚᱨᱟᱭ ᱯᱮ᱾ ᱱᱚᱝᱠᱟ ᱜᱮ ᱤᱧ ᱥᱟᱱᱛᱟᱲᱤ ᱛᱮ ᱵᱷᱤᱰᱤᱭᱳ ᱟᱯᱞᱳᱰ ᱞᱮᱠᱷᱟᱱᱤᱧ ᱢᱟᱲᱟᱝ ᱛᱮ ᱟᱯᱮ ᱱᱳᱴᱤᱯᱷᱤᱠᱮᱥᱚᱱ ᱯᱮ ᱧᱟᱢ ᱫᱟᱲᱮᱭᱟᱜᱼᱟ᱾